ᱦᱮᱞᱳ ᱜᱟᱛᱮ, ᱡᱚᱛᱚ ᱠᱚ ᱥᱟᱹᱜᱩᱱ ᱡᱚᱦᱟᱨ᱾ ᱤᱭᱩᱴᱩᱵᱽ ᱪᱮᱱᱮᱞ ᱛᱮ ᱤᱧ ᱦᱮᱡ ᱠᱟᱱ ᱛᱟᱦᱮᱱᱟ ᱪᱤᱲᱤᱭᱟᱠᱷᱟᱱᱟ ᱛᱮ᱾ ᱱᱚᱣᱟ ᱡᱩ ᱥᱱᱮᱠ ᱯᱟᱨᱠ ᱵᱚᱱ ᱧᱮᱞ ᱫᱟᱲᱮᱭᱟᱜ ᱠᱟᱱᱟ᱾ ᱱᱚᱛᱮ ᱥᱱᱮᱠ ᱯᱟᱨᱠ ᱠᱟᱱᱟ, ᱵᱤᱧ ᱠᱚᱣᱟᱜ ᱯᱟᱨᱠ ᱠᱟᱱᱟ᱾ ᱚᱸᱰᱮ ᱵᱤᱧ ᱠᱚ ᱧᱟᱢᱚᱜᱼᱟ᱾ ᱯᱷᱟᱭᱱᱟᱞ ᱜᱟᱛᱮ ᱠᱚ ᱯᱷᱟᱴᱟᱯᱷᱚᱴ ᱫᱚ ᱴᱤᱠᱤᱴ ᱦᱩᱭᱩᱜ ᱠᱟᱱᱟ᱾ ᱟᱨ ᱴᱤᱠᱤᱴ ᱵᱟᱠᱷᱨᱟ ᱞᱟᱭᱤᱱ ᱨᱮ ᱛᱤᱸᱜᱩ ᱠᱟᱱᱟ, ᱧᱮᱞ ᱫᱟᱲᱮᱭᱟᱜ ᱯᱮ ᱴᱤᱠᱤᱴ ᱫᱚ᱾ ᱟᱨ ᱴᱤᱠᱤᱴ ᱵᱟᱠᱷᱨᱟ ᱛᱤᱱᱟᱹᱜ ᱫᱟᱢ ᱠᱟᱱᱟ, ᱫᱟᱢ ᱫᱚ ᱯᱟᱛᱟ ᱪᱟᱞᱟᱣ ᱮᱱᱟ ᱚᱸᱰᱮ ᱯᱮ ᱦᱚᱲ ᱨᱮ 50 ᱴᱟᱠᱟ ᱠᱟᱛᱮ ᱠᱟᱱᱟ᱾ ᱟᱨ ᱴᱤᱠᱤᱴ ᱯᱷᱟᱭᱱᱟᱞ ᱠᱟᱛᱮ ᱧᱟᱢ ᱦᱩᱭᱱᱟ ᱟᱨ ᱵᱷᱤᱛᱤᱨ ᱥᱮᱫ ᱵᱚᱞᱚ ᱦᱩᱭᱩᱜ ᱠᱟᱱᱟ᱾ ᱟᱨ ᱵᱷᱤᱛᱤᱨ ᱥᱮᱫ ᱵᱚᱞᱚ ᱦᱩᱭᱱᱟ, ᱚᱸᱰᱮ ᱵᱚᱱ ᱧᱮᱞ ᱫᱟᱲᱮᱭᱟᱜ ᱩᱱᱠᱩᱣᱟᱜ ᱞᱳᱜᱳ ᱡᱮ ᱢᱮᱱᱟᱜᱼᱟ᱾ ᱟᱨ ᱥᱱᱮᱠ ᱯᱟᱨᱠ ᱨᱮᱱᱟᱜ ᱚᱠᱚᱭ ᱢᱮᱱᱟᱭᱟ, ᱚᱠᱚᱭ ᱠᱟᱱᱟ ᱢᱟᱹᱞᱤᱠ, ᱚᱱᱟ ᱯᱩᱨᱟᱹ ᱠᱚ ᱮᱢ ᱠᱟᱫᱟ᱾ ᱟᱨ ᱯᱷᱟᱭᱱᱟᱞ ᱠᱟᱛᱮ ᱠᱚ ᱚᱱᱠᱟ ᱮᱨᱳ ᱠᱚ ᱮᱢ ᱠᱟᱫᱟ, ᱚᱱᱛᱮ ᱦᱟᱸᱜ ᱪᱟᱞᱟᱜ ᱦᱩᱭᱩᱜ ᱠᱟᱱᱟ᱾ ᱟᱨ ᱚᱸᱰᱮ ᱧᱮᱞ ᱦᱩᱭᱩᱜ ᱠᱟᱱᱟ ᱪᱮᱫ ᱠᱚ ᱢᱮᱱᱟᱜᱼᱟ ᱞᱟᱦᱟ ᱥᱮᱫ᱾ ᱟᱨ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ, ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱛᱚᱨᱟᱭ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱱ ᱫᱚ ᱦᱟᱸᱜ ᱰᱤᱥᱞᱟᱭᱤᱠ ᱠᱚ ᱢᱮᱱᱟᱜ ᱜᱮᱭᱟ, ᱟᱨ ᱠᱚᱢᱮᱱᱴ ᱵᱚᱠᱥ ᱛᱮ ᱵᱟᱲᱟᱭ ᱦᱚᱪᱚ ᱛᱟᱵᱚᱱ ᱯᱮ ᱵᱩᱜᱤ ᱵᱟᱹᱲᱤᱡ᱾ ᱴᱷᱤᱠ ᱜᱮᱭᱟ, ᱛᱚ ᱚᱸᱰᱮ ᱵᱷᱤᱛᱤᱨ ᱥᱮᱫ ᱮᱱᱴᱨᱤ ᱦᱩᱭᱩᱜ ᱠᱟᱱᱟ᱾ ᱟᱨ ᱚᱸᱰᱮ ᱫᱚ ᱦᱟᱸᱜ ᱪᱤᱞᱤ ᱠᱚ ᱢᱮᱱᱟᱜ ᱠᱚᱣᱟ, ᱚᱸᱰᱮ ᱠᱚ ᱞᱟᱹᱭ ᱫᱚ ᱦᱟᱹᱠᱩ ᱠᱚ ᱢᱮᱱᱟᱜ ᱠᱚᱣᱟ᱾ ᱟᱨ ᱪᱤᱞᱤ ᱠᱚ ᱦᱟᱹᱠᱩ ᱢᱮᱱᱟᱜ ᱠᱚᱣᱟ ᱚᱸᱰᱮ ᱵᱚᱱ ᱧᱮᱞᱮᱫ ᱠᱚᱣᱟ ᱦᱟᱸᱜ, ᱟᱨ ᱪᱮᱫ ᱞᱮᱠᱟ ᱠᱚ ᱟᱹᱥᱩᱞ ᱠᱟᱜ ᱠᱚᱣᱟ᱾ ᱯᱷᱟᱭᱱᱟᱞ ᱠᱟᱛᱮ ᱵᱚᱱ ᱧᱮᱞ ᱫᱟᱲᱮᱭᱟᱜ ᱵᱚᱱ ᱦᱟᱹᱠᱩ ᱠᱟᱸᱪ ᱵᱷᱤᱛᱤᱨ ᱠᱚ ᱫᱚᱦᱚ ᱠᱟᱜ ᱠᱚᱣᱟ, ᱟᱨ ᱠᱟᱸᱪ ᱵᱷᱤᱛᱤᱨ ᱧᱮᱞ ᱫᱟᱲᱮᱭᱟᱜ ᱵᱚᱱ ᱱᱟᱱᱟ ᱯᱨᱚᱠᱟᱨ ᱦᱟᱹᱠᱩ ᱢᱮᱱᱟᱜ ᱠᱚᱣᱟ᱾ ᱡᱩᱫᱤ ᱟᱯᱮ ᱠᱟᱱᱱᱩᱨ ᱰᱤᱥᱴᱨᱤᱠᱴ ᱨᱮ ᱢᱮᱱᱟᱜ ᱯᱮ ᱠᱷᱟᱡ ᱫᱚ, ᱥᱮ ᱠᱮᱨᱟᱞᱟ ᱨᱮᱭᱟᱜ ᱠᱟᱱᱱᱩᱨ ᱰᱤᱥᱴᱨᱤᱠᱴ ᱨᱮ ᱢᱮᱱᱟᱜ ᱯᱮ ᱠᱷᱟᱡ, ᱚᱸᱰᱮ ᱟᱯᱮ ᱡᱟᱹᱨᱩᱲ ᱯᱮ ᱦᱤᱡᱩᱜᱼᱟ, ᱚᱱᱠᱟ ᱱᱟᱱᱟ ᱯᱨᱚᱠᱟᱨ ᱦᱟᱹᱠᱩ ᱢᱮᱱᱟᱜ ᱠᱚᱣᱟ᱾ ᱧᱮᱞ ᱫᱟᱲᱮᱭᱟᱜ ᱵᱚᱱ ᱟᱨ ᱟᱭᱢᱟ ᱞᱮᱠᱟᱱ ᱦᱟᱹᱠᱩ ᱢᱮᱱᱟᱜ ᱠᱚᱣᱟ, ᱠᱟᱵᱽᱨᱟ ᱦᱟᱹᱠᱩ ᱢᱮᱱᱟᱜ ᱠᱚᱣᱟ᱾ ᱠᱟᱵᱽᱨᱟ ᱜᱮ ᱢᱮᱱᱟᱭᱟ, ᱢᱮᱱᱟᱜ ᱠᱚᱣᱟ᱾ ᱟᱨ ᱧᱮᱞ ᱫᱟᱲᱮᱭᱟᱜ ᱵᱚᱱ ᱩᱱᱤ ᱦᱚᱸ ᱢᱤᱫᱴᱟᱝ ᱟᱹᱰᱤ ᱞᱮᱠᱟᱱ ᱦᱟᱹᱠᱩ, ᱢᱮᱱᱠᱷᱟᱱ ᱤᱧ ᱫᱚ ᱦᱟᱸᱜ ᱵᱟᱹᱧ ᱧᱮᱞ ᱟᱠᱟᱫ ᱠᱚᱣᱟ᱾ ᱟᱨ ᱱᱩᱠᱩ ᱫᱚ ᱛᱤᱥ ᱦᱚᱸ ᱵᱟᱹᱧ ᱧᱮᱞ ᱟᱠᱟᱫ ᱠᱚ ᱛᱟᱦᱮᱱᱟ ᱤᱧ ᱦᱚᱸ ᱱᱚᱝᱠᱟᱱ ᱦᱟᱹᱠᱩ ᱢᱮᱱᱟᱜ ᱠᱚᱣᱟ᱾ ᱮᱠᱮᱱ ᱠᱟᱸᱪ ᱵᱷᱤᱛᱤᱨ ᱢᱤᱫ ᱵᱟᱨ ᱦᱟᱹᱠᱩ ᱧᱮᱞ ᱛᱤᱭᱳᱜ ᱟᱠᱟᱫ ᱠᱚ ᱛᱟᱦᱮᱱᱟ᱾ ᱟᱨ ᱯᱷᱟᱭᱱᱟᱞ ᱠᱟᱛᱮ ᱛᱮᱦᱮᱧ ᱫᱚ ᱠᱟᱸᱪ ᱵᱷᱤᱛᱤᱨ ᱜᱮ ᱢᱮᱱᱟᱜ ᱠᱚᱣᱟ᱾ ᱟᱨ ᱧᱮᱞ ᱫᱚ ᱟᱭᱢᱟ ᱞᱮᱠᱟᱱ ᱵᱚᱠᱥ ᱢᱮᱱᱟᱜᱼᱟ᱾ ᱟᱨ ᱥᱟᱱᱟᱢ ᱵᱚᱠᱥ ᱨᱮ ᱮᱠᱮᱱ ᱟᱞᱟᱜᱽ ᱟᱞᱟᱜᱽ ᱦᱟᱹᱠᱩ ᱢᱮᱱᱟᱜ ᱠᱚᱣᱟ, ᱟᱞᱟᱜᱽ ᱟᱞᱟᱜᱽ ᱠᱟᱞᱟᱨ ᱢᱮᱱᱟᱜ ᱠᱚᱣᱟ᱾ ᱟᱨ ᱦᱤᱡᱩᱜ ᱯᱮ ᱱᱚᱣᱟ ᱨᱮ ᱡᱟᱭᱜᱟ ᱨᱮ, ᱮᱱᱛᱮ ᱟᱭᱢᱟ ᱴᱤᱠᱤᱴ ᱫᱟᱢ ᱦᱚᱸ ᱵᱟᱝ ᱠᱟᱱᱟ, ᱟᱹᱰᱤ ᱠᱚᱢ ᱴᱤᱠᱤᱴ ᱫᱟᱢ ᱠᱟᱱᱟ᱾ 50 ᱴᱟᱠᱟ ᱫᱚ ᱡᱟᱦᱟᱸᱭ ᱜᱮᱵᱚᱱ ᱮᱢ ᱫᱟᱲᱮᱭᱟᱜ ᱜᱮᱭᱟ᱾ ᱮᱱ ᱜᱟᱹᱰᱤ ᱵᱷᱟᱲᱟ ᱠᱚ ᱦᱟᱸᱜ ᱥᱩᱨ ᱨᱮ ᱠᱷᱟᱡ ᱫᱚ ᱟᱹᱰᱤ ᱢᱚᱡᱽ ᱜᱮ, ᱟᱨ ᱯᱷᱟᱨᱟᱠ ᱠᱷᱚᱡ ᱢᱟ ᱠᱷᱚᱨᱪᱟ ᱫᱚ ᱦᱩᱭᱩᱜ ᱜᱮᱭᱟ᱾ ᱮᱱᱛᱮ ᱱᱚᱣᱟ ᱫᱚ ᱢᱟᱭᱤᱱᱰ ᱯᱷᱨᱮᱥ ᱠᱟᱱᱟ, ᱟᱨ ᱥᱮ ᱧᱮᱞ ᱡᱚᱝ ᱡᱤᱱᱤᱥ ᱫᱚ ᱡᱟᱹᱨᱩᱲ ᱠᱟᱱ ᱜᱮᱭᱟ᱾ ᱱᱤᱭᱟᱹ ᱡᱩᱜᱽ ᱨᱮ ᱵᱟᱢ ᱧᱮᱞ ᱛᱤᱭᱳᱜ ᱞᱮᱠᱷᱟᱡ ᱫᱚ ᱟᱹᱰᱤ ᱵᱟᱝ ᱴᱷᱤᱠ᱾ ᱮᱱᱛᱮ ᱱᱤᱛᱚᱜ ᱮᱱᱦᱚᱸ ᱡᱟᱠ ᱵᱚᱱ ᱚᱞ ᱯᱟᱲᱦᱟᱣ ᱠᱮᱫ ᱛᱮ ᱵᱟᱦᱨᱮ ᱵᱚᱱ ᱦᱤᱡᱩᱜ ᱠᱟᱱᱟ, ᱚᱱᱠᱟ ᱵᱚᱱ ᱧᱮᱞ ᱛᱤᱭᱳᱜ ᱠᱚᱣᱟ ᱦᱟᱹᱠᱩ ᱠᱚ᱾ ᱟᱨ ᱦᱟᱹᱠᱩ ᱧᱩᱛᱩᱢ ᱫᱚ ᱦᱟᱸᱜ ᱡᱚᱛᱚ ᱫᱚ ᱦᱟᱸᱜ ᱵᱟᱹᱧ ᱵᱟᱲᱟᱭᱟ᱾ ᱟᱨ ᱱᱩᱭ ᱦᱟᱹᱠᱩ ᱵᱚᱱ ᱧᱮᱞ, ᱪᱟᱢᱠᱚ ᱵᱚᱠᱚ ᱧᱮᱞᱚᱜ ᱠᱟᱱᱟ, ᱯᱷᱩᱞ ᱡᱷᱟᱲᱮ ᱦᱟᱹᱠᱩ ᱥᱮ ᱪᱤᱞᱤ ᱦᱟᱹᱠᱩ ᱠᱟᱱᱟᱭ ᱦᱟᱸᱜ᱾ ᱟᱭᱢᱟ ᱞᱮᱠᱟᱱ ᱧᱮᱞᱚᱜ ᱠᱟᱱᱟ, ᱟᱭᱢᱟ ᱪᱩᱯᱤ ᱧᱮᱞᱚᱜ ᱠᱟᱱ ᱛᱟᱭᱟ᱾ ᱚᱠᱟ ᱨᱮᱠᱚ ᱧᱟᱢᱚᱜᱼᱟ ᱚᱱᱟ ᱫᱚ ᱦᱟᱸᱜ ᱵᱟᱹᱧ ᱵᱟᱲᱟᱭᱟ᱾ ᱟᱨ ᱚᱸᱰᱮ ᱧᱮᱞ ᱠᱮᱫᱮ ᱠᱟᱛᱮ ᱛᱷᱚᱲᱟ ᱨᱟᱹᱥᱠᱟᱹ ᱧᱚᱜ ᱤᱧ ᱟᱹᱭᱠᱟᱹᱣ ᱠᱮᱫᱟ᱾ ᱟᱨ ᱚᱸᱰᱮ ᱦᱚᱸ ᱟᱨ ᱱᱩᱠᱩ ᱴᱟᱜ ᱫᱚᱵᱚᱱ ᱧᱮᱞ ᱟᱠᱟᱫ ᱠᱚᱜᱮᱭᱟ, ᱰᱟᱹᱲᱠᱟᱹ ᱦᱟᱹᱠᱩ ᱠᱚ ᱛᱟᱦᱮᱸ ᱠᱟᱱᱟ᱾ ᱟᱨ ᱚᱸᱰᱮ ᱫᱚ ᱦᱟᱸᱜ ᱪᱤᱞᱤ ᱦᱟᱹᱠᱩ ᱠᱟᱱᱟ ᱠᱚ, ᱩᱱᱠᱩ ᱠᱚᱱᱟ ᱨᱮ ᱢᱮᱱᱟᱜ ᱠᱚᱣᱟ, ᱩᱱᱠᱩ ᱫᱚ ᱩᱠᱩ ᱠᱟᱱᱟ ᱠᱚ᱾ ᱮᱱᱠᱷᱟᱱ ᱱᱚᱝᱠᱟ ᱫᱚ ᱦᱟᱸᱜ ᱵᱟᱠᱚ ᱧᱮᱞ ᱴᱷᱤᱠᱚᱜ ᱠᱟᱱᱟ ᱢᱚᱡᱽ ᱛᱮᱫᱚ᱾ ᱟᱨ ᱩᱱᱠᱩ ᱵᱤᱱ ᱧᱮᱞᱮᱫ ᱠᱚᱜᱮᱭᱟ, ᱱᱩᱠᱩ ᱫᱚ ᱱᱟᱱᱟ ᱯᱨᱚᱠᱟᱨ ᱦᱮᱸᱫᱮ, ᱯᱩᱸᱰ, ᱟᱨ ᱚᱸᱰᱮ ᱦᱟᱸᱜ ᱫᱚ ᱪᱤᱞᱤ ᱦᱟᱹᱠᱩ ᱠᱟᱱᱟ ᱠᱚ, ᱛᱟᱞᱮ ᱦᱟᱹᱠᱩ ᱞᱮᱠᱟ ᱠᱚ, ᱟᱢᱮᱨᱤᱠᱟ ᱦᱟᱹᱠᱩ ᱞᱮᱠᱟ ᱠᱚ ᱧᱮᱞᱚᱜ ᱠᱟᱱᱟ᱾ ᱟᱨ ᱱᱩᱠᱩ ᱱᱚᱰᱮ ᱦᱟᱸᱜ ᱪᱤᱞᱤ ᱦᱟᱹᱠᱩ ᱟᱨᱦᱚᱸ ᱥᱟᱥᱟᱝ ᱠᱚ ᱧᱮᱞᱚᱜ ᱠᱟᱱᱟ᱾ ᱪᱤᱞᱤ ᱦᱟᱹᱠᱩ ᱠᱟᱱᱟ ᱠᱚ, ᱱᱩᱠᱩ ᱫᱚ ᱠᱟᱸᱪ ᱠᱚᱨᱮ ᱜᱮ ᱧᱮᱞ ᱛᱤᱭᱳᱜ ᱠᱚ ᱛᱟᱦᱮᱱᱟ᱾ ᱟᱨ ᱯᱷᱟᱭᱱᱟᱞ ᱜᱟᱛᱮ ᱠᱚ ᱱᱚᱰᱮ ᱦᱚᱸ ᱧᱮᱞᱮᱫ ᱠᱚᱜᱮᱭᱟ᱾ ᱟᱨ ᱢᱟᱹᱝᱜᱽᱨᱤ ᱦᱟᱹᱠᱩ ᱦᱚᱸᱵᱚᱱ ᱧᱮᱞᱮᱫ ᱠᱚᱜᱮᱭᱟ, ᱢᱟᱹᱝᱜᱽᱨᱤ ᱦᱟᱹᱠᱩ ᱦᱚᱸᱠᱚ ᱟᱹᱥᱩᱞ ᱠᱟᱜ ᱠᱚᱣᱟ ᱜᱟᱛᱮ ᱠᱚ᱾ ᱟᱨ ᱧᱮᱞ ᱩᱱᱠᱩ ᱚᱸᱰᱮ ᱠᱚ ᱛᱷᱤᱨ ᱠᱟᱱᱟ, ᱟᱨ ᱛᱤᱱᱟᱹᱜ ᱯᱷᱟᱹᱨᱭᱟᱹ ᱫᱟᱜ ᱨᱮᱠᱚ ᱟᱹᱥᱩᱞ ᱠᱟᱜ ᱠᱚᱣᱟ᱾ ᱟᱨ ᱚᱱᱠᱟ ᱯᱩᱨᱟᱹ ᱩᱱᱤ ᱜᱚᱡ ᱠᱟᱱ ᱞᱮᱠᱟᱭ ᱛᱷᱤᱨ ᱠᱟᱱᱟ, ᱛᱤᱱᱟᱹᱜ ᱟᱞᱥᱤ ᱵᱟᱞᱟ ᱠᱟᱱᱟᱭ᱾ ᱢᱟᱹᱝᱜᱽᱨᱤ ᱦᱟᱹᱠᱩ ᱪᱮᱫ ᱞᱮᱠᱟ ᱠᱚ ᱛᱷᱤᱨ ᱠᱚᱜᱼᱟ ᱚᱱᱠᱟ ᱜᱮ᱾ ᱯᱷᱟᱭᱱᱟᱞ ᱜᱟᱛᱮ ᱠᱚ ᱚᱱᱛᱮ ᱧᱮᱞ ᱦᱩᱭᱩᱜ ᱠᱟᱱᱟ, ᱟᱨ ᱟᱭᱢᱟ ᱞᱮᱠᱟᱱ ᱦᱟᱹᱠᱩ ᱢᱮᱱᱟᱜ ᱠᱚᱣᱟ᱾ ᱦᱟᱹᱠᱩ ᱧᱩᱛᱩᱢ ᱵᱟᱹᱧ ᱵᱟᱲᱟᱭᱟ ᱛᱮ ᱢᱚᱡᱽ ᱫᱚ ᱵᱟᱹᱧ ᱠᱷᱤᱪᱟᱹᱣᱮᱫ ᱠᱚᱣᱟ᱾ ᱟᱨ ᱡᱩᱫᱤ ᱯᱮ ᱥᱩᱨ ᱨᱮ ᱢᱮᱱᱟᱜ ᱠᱚ ᱠᱷᱟᱡ ᱡᱟᱹᱨᱩᱲ ᱧᱮᱞ ᱠᱚᱯᱮ ᱟᱨ ᱟᱯᱮ ᱵᱩᱡᱷᱟᱹᱣ ᱫᱟᱲᱮᱭᱟᱜᱼᱟ᱾ ᱟᱨ ᱧᱮᱞ ᱴᱷᱤᱠ ᱦᱚᱲ ᱯᱮ ᱧᱮᱞ ᱴᱷᱤᱠ ᱫᱟᱲᱮᱭᱟᱜᱼᱟ᱾ ᱚᱸᱰᱮ ᱪᱚᱲᱜᱚᱡ ᱦᱟᱹᱠᱩ ᱢᱮᱱᱟᱜ ᱠᱚᱣᱟ, ᱯᱷᱟᱭᱱᱟᱞ ᱜᱟᱛᱮ ᱪᱚᱲᱜᱚᱡ ᱦᱟᱹᱠᱩ ᱧᱟᱢ ᱦᱩᱭᱱᱟ᱾ ᱟᱨ ᱵᱩᱢᱵᱩᱡ ᱦᱟᱹᱠᱩ ᱠᱚᱫᱚ ᱦᱟᱸᱜ ᱵᱟᱠᱚ ᱧᱟᱢ ᱞᱮᱱᱟ, ᱵᱩᱢᱵᱩᱡ ᱦᱟᱹᱠᱩ ᱫᱚ ᱞᱚᱥᱚᱫ ᱨᱮᱠᱚ ᱛᱟᱦᱮᱱ ᱤᱭᱟᱹᱛᱮ ᱵᱟᱠᱚ ᱟᱹᱥᱩᱞ ᱠᱟᱜ ᱠᱚᱣᱟ᱾ ᱯᱷᱟᱭᱱᱟᱞ ᱜᱟᱛᱮ ᱵᱷᱤᱛᱨᱤ ᱥᱮᱫ ᱵᱚᱞᱚ ᱦᱩᱭᱩᱜ ᱠᱟᱱᱟ, ᱵᱷᱤᱛᱨᱤ ᱨᱮ ᱪᱮᱫ ᱠᱚ ᱢᱮᱱᱟᱜᱼᱟ ᱦᱟᱸᱜ ᱚᱱᱟ ᱵᱟᱲᱟᱭ ᱦᱚᱪᱚ ᱯᱮᱭᱟᱹᱧ ᱟᱨ ᱧᱮᱞ ᱦᱚᱪᱚ ᱯᱮᱭᱟ᱾ ᱟᱨ ᱧᱮᱞ ᱫᱟᱲᱮᱭᱟᱜ ᱜᱟᱛᱮ ᱠᱚ ᱱᱩᱠᱤᱱ ᱛᱷᱟᱢᱟᱠᱩᱨ ᱡᱚᱢ ᱵᱟᱠᱷᱨᱟ ᱠᱤᱱ ᱩᱠᱩ ᱪᱩᱠᱩ ᱵᱟᱲᱟᱭ ᱠᱟᱱᱟ᱾ ᱟᱨ ᱚᱸᱰᱮ ᱵᱷᱤᱛᱤᱨ ᱠᱤᱱ ᱡᱚᱢᱮᱫ ᱠᱷᱟᱹᱛᱤᱨ ᱛᱮ ᱟᱨ ᱵᱷᱤᱰᱤᱭᱳᱧ ᱦᱟᱛᱟᱣᱮᱫ ᱠᱟᱱ ᱠᱷᱟᱹᱛᱤᱨ ᱛᱮ ᱩᱠᱩᱜ ᱠᱟᱱᱟ᱾ ᱯᱷᱟᱭᱱᱟᱞ ᱦᱟᱹᱱᱤ ᱫᱚ ᱦᱟᱱᱛᱮ ᱪᱟᱞᱟᱣ ᱮᱱᱟ ᱟᱨ ᱡᱚᱢ ᱠᱮᱫᱟ, ᱟᱨ ᱱᱤᱛᱚᱜ ᱦᱟᱸᱜ ᱪᱟᱞᱟᱜ ᱠᱟᱱᱟᱞᱮ, ᱨᱩᱣᱟᱹᱲ ᱠᱟᱱᱟᱞᱮ᱾ ᱵᱷᱤᱛᱤᱨ ᱥᱮᱫ ᱞᱮ ᱨᱩᱣᱟᱹᱲ ᱮᱫᱟ, ᱵᱷᱤᱛᱤᱨ ᱥᱮᱫ ᱞᱮ ᱵᱚᱞᱚᱜ ᱠᱟᱱᱟ, ᱟᱨ ᱪᱮᱫ ᱠᱚ ᱢᱮᱱᱟᱜᱼᱟ ᱢᱮᱱᱛᱮ ᱵᱟᱲᱟᱭ ᱦᱚᱪᱚ ᱯᱮᱭᱟᱹᱧ, ᱧᱮᱞ ᱦᱚᱪᱚ ᱯᱮᱭᱟᱹᱧ ᱦᱟᱸᱜ᱾ ᱡᱚᱢ ᱫᱚ ᱦᱩᱭ ᱠᱟᱱᱛᱮ ᱛᱷᱚᱲᱟ ᱰᱷᱮᱠᱟᱨᱚᱜ ᱠᱟᱱᱟ ᱟᱨ ᱛᱷᱚᱲᱟ ᱱᱚᱣᱟ ᱠᱚᱨᱮ ᱟᱹᱭᱠᱟᱹᱧ ᱠᱷᱚᱡᱚᱜ ᱠᱟᱱᱟ᱾ ᱟᱨ ᱜᱟᱛᱮ ᱠᱚ ᱪᱮᱫ ᱢᱮᱱᱟ, ᱠᱟᱹᱢᱤ ᱦᱮᱡ ᱠᱟᱛᱮ ᱫᱚ ᱚᱱᱠᱟ ᱰᱤᱭᱩᱴᱤ ᱠᱷᱚᱡ ᱦᱤᱡᱩᱜ ᱠᱟᱛᱮ ᱫᱚ ᱚᱱᱠᱟ ᱡᱚᱢ ᱵᱤ ᱠᱟᱛᱮ ᱚᱱᱠᱟ ᱵᱷᱤᱰᱤᱭᱳ ᱥᱩᱴ ᱦᱩᱭᱩᱜ ᱠᱟᱱᱟ, ᱚᱱᱟᱛᱮ ᱛᱷᱚᱲᱟ ᱵᱷᱤᱰᱤᱭᱳ ᱵᱷᱚᱭᱮᱥ ᱠᱚ ᱛᱷᱚᱲᱟ ᱡᱚᱢ ᱵᱤ ᱞᱮᱱᱠᱷᱟᱱ ᱫᱚ ᱢᱚᱴᱟ ᱧᱚᱜ ᱥᱟᱸᱦᱮᱫᱚᱜᱼᱟ ᱥᱮ᱾ ᱟᱨ ᱧᱮᱞ ᱚᱸᱰᱮ ᱢᱤᱫᱴᱮᱡ ᱡᱟᱝᱞᱤ ᱠᱮᱴ, ᱢᱚᱛᱞᱚᱵ ᱨᱩᱸᱰᱟᱹ, ᱟᱵᱚ ᱵᱚᱱ ᱧᱮᱞᱮᱫ ᱠᱚᱜᱮᱭᱟ, ᱨᱩᱸᱰᱟᱹ ᱵᱚᱱ ᱡᱚᱢᱮᱫ ᱠᱚᱜᱮᱭᱟ ᱟᱵᱚ ᱥᱟᱱᱛᱟᱲ ᱫᱚᱵᱚᱱ ᱵᱟᱰᱟᱭ ᱜᱮᱭᱟ᱾ ᱟᱨ ᱚᱸᱰᱮ ᱫᱚ ᱨᱩᱸᱰᱟᱹᱭ ᱫᱩᱲᱩᱵ ᱠᱟᱱᱟ ᱪᱚᱴ ᱨᱮ, ᱟᱨ ᱢᱤᱫᱴᱮᱱ ᱫᱚ ᱦᱟᱸᱜ ᱪᱮᱫ ᱞᱟᱛᱟᱨ ᱨᱮ ᱢᱮᱱᱟᱭᱟ᱾ ᱟᱨ ᱱᱚᱛᱮ ᱵᱚᱱ ᱧᱮᱞ ᱫᱟᱲᱮᱭᱟᱜᱼᱟ ᱢᱤᱫᱴᱮᱱ ᱞᱟᱹᱴᱩ ᱞᱟᱛᱟᱨ ᱨᱮ ᱜᱤᱛᱤᱡ ᱠᱟᱱᱟ᱾ ᱟᱵᱚ ᱠᱚᱨᱮ ᱫᱚ ᱥᱤᱢᱯᱚᱞ ᱵᱟᱛ ᱠᱟᱱᱟ, ᱢᱮᱱᱠᱷᱟᱱ ᱵᱟᱡᱟᱨ ᱦᱚᱲ ᱠᱚᱨᱮ ᱫᱚ ᱱᱩᱠᱩ ᱫᱚ ᱟᱹᱰᱤ ᱧᱮᱞ ᱡᱚᱝ ᱡᱟᱭᱜᱟ ᱡᱤᱱᱤᱥ ᱠᱟᱱᱟ ᱠᱚ᱾ ᱮᱠᱪᱩᱭᱮᱞᱤ ᱟᱵᱚ ᱵᱚᱱ ᱵᱟᱲᱟᱭ ᱜᱮᱭᱟ ᱵᱚᱞᱮ ᱨᱩᱸᱰᱟᱹ ᱪᱮᱫ ᱠᱟᱱᱟ ᱠᱚ, ᱟᱨ ᱱᱮᱪᱟᱨᱟᱞ ᱱᱚᱸᱰᱮ ᱫᱚ ᱦᱟᱣᱩᱥ ᱠᱚ ᱢᱮᱛᱟᱜᱼᱟ, ᱫᱷᱤᱨᱤ ᱨᱮᱭᱟᱜ ᱠᱚ ᱵᱮᱱᱟᱣ ᱠᱟᱫᱟ᱾ ᱫᱷᱤᱨᱤ ᱫᱚ ᱵᱟᱝ ᱠᱟᱱᱟ ᱯᱟᱥᱮᱡ ᱪᱮᱫ ᱠᱟᱱᱟ᱾ ᱟᱨ ᱚᱸᱰᱮ ᱛᱷᱚᱲᱟ ᱵᱷᱤᱰᱤᱭᱳ ᱥᱩᱴ ᱦᱩᱭᱩᱜ ᱠᱟᱱᱟ, ᱯᱷᱟᱱᱤ ᱵᱷᱤᱰᱤᱭᱳ ᱟᱨ ᱥᱚᱨᱴ ᱵᱷᱤᱰᱤᱭᱳ ᱠᱚ᱾ ᱟᱨ ᱱᱚᱣᱟ ᱠᱚᱫᱚ ᱦᱟᱸᱜ ᱤᱧᱟᱹᱜ ᱤᱭᱩᱴᱩᱵᱽ ᱪᱮᱱᱮᱞ ᱨᱮᱜᱮ ᱧᱟᱢᱚᱜᱼᱟ, ᱥᱚᱨᱴ ᱨᱮ, ᱟᱨ ᱯᱷᱮᱥᱵᱩᱠ ᱠᱚᱨᱮ ᱦᱚᱸ ᱧᱟᱢᱚᱜᱼᱟ᱾ ᱟᱨ ᱜᱟᱛᱮ ᱠᱚ ᱱᱚᱸᱰᱮ ᱜᱟᱛᱮ ᱠᱚᱲᱟ ᱢᱮᱱᱟᱭᱟ, ᱩᱱᱤ ᱦᱚᱸ ᱯᱟᱹᱨᱤ ᱯᱟᱹᱨᱤ ᱢᱤᱫᱴᱮᱡ ᱪᱚᱥᱢᱟ ᱞᱮ ᱦᱟᱛᱟᱣ ᱠᱟᱫᱟ ᱠᱚ, ᱦᱟᱛᱟᱣ ᱠᱟᱫᱟ᱾ ᱟᱨ ᱱᱤᱭᱟᱹ ᱛᱮᱜᱮ ᱯᱟᱹᱨᱤ ᱯᱟᱹᱨᱤ ᱛᱮᱞᱮ ᱯᱷᱳᱴᱳ ᱠᱷᱤᱪᱟᱹᱜ ᱠᱟᱱᱟ᱾ ᱟᱨ ᱚᱸᱰᱮ ᱦᱟᱸᱜ ᱯᱷᱟᱱᱤ ᱩᱱᱤ ᱵᱮᱱᱟᱣ ᱢᱤᱫᱴᱮᱱ ᱵᱷᱤᱰᱤᱭᱳ ᱵᱤᱧ ᱟᱸᱠᱟᱣ ᱠᱟᱱᱟ᱾ ᱟᱨ ᱚᱱᱠᱟ ᱨᱟᱹᱥ ᱢᱟᱹᱥᱛᱤ ᱦᱩᱭᱩᱜ ᱠᱟᱱᱟ ᱦᱟᱸᱜ᱾ ᱜᱟᱛᱮ ᱥᱟᱞᱟᱜ ᱦᱤᱡᱩᱜ ᱫᱚ ᱚᱱᱟ ᱯᱷᱟᱭᱫᱟ ᱜᱮ᱾ ᱟᱨ ᱜᱟᱛᱮ ᱠᱚ ᱧᱮᱞ ᱯᱮ, ᱦᱟᱹᱬᱩ ᱪᱮᱫ ᱞᱮᱠᱟ ᱠᱚ ᱜᱷᱮᱨᱟ ᱵᱷᱤᱛᱨᱤ ᱨᱮᱠᱚ ᱫᱚᱦᱚ ᱠᱟᱜ ᱠᱟᱱᱟ᱾ ᱟᱨ ᱟᱭᱢᱟ ᱩᱛᱟᱹᱨ ᱢᱮᱱᱟᱜ ᱠᱚᱣᱟ᱾ ᱟᱨ ᱦᱟᱹᱬᱩ ᱫᱚ ᱵᱚᱱ ᱧᱮᱞᱮᱫ ᱠᱚᱜᱮ ᱦᱟᱸᱜ, ᱟᱵᱚ ᱵᱚᱱ ᱵᱟᱰᱟᱭ ᱜᱮᱭᱟ ᱵᱚᱞᱮ ᱦᱟᱹᱬᱩ ᱪᱮᱫ ᱞᱮᱠᱟᱱᱟ ᱠᱚ ᱢᱮᱱᱛᱮ᱾ ᱟᱨ ᱩᱱᱠᱩ ᱚᱠᱚᱭ ᱵᱤᱫᱮᱥ ᱠᱷᱚᱡ, ᱟᱫᱚ ᱚᱱᱠᱟᱱ ᱡᱟᱭᱜᱟ ᱨᱮ ᱢᱮᱱᱟᱜ ᱠᱚᱣᱟ, ᱟᱫᱚᱢ ᱦᱚᱲ ᱫᱚ ᱦᱟᱹᱬᱩ ᱦᱚᱸᱠᱚ ᱧᱮᱞ ᱛᱤᱭᱳᱜ ᱠᱟᱜ ᱠᱚᱣᱟ᱾ ᱵᱟᱡᱟᱨ ᱨᱮᱠᱚ ᱦᱟᱨᱟ ᱵᱩᱨᱩᱜ ᱠᱟᱱᱟ᱾ ᱟᱨ ᱦᱟᱹᱬᱩ ᱫᱚ ᱟᱫᱚ ᱩᱱᱠᱩ ᱫᱚ ᱚᱠᱟ ᱠᱚᱨᱮ ᱡᱚᱢ ᱧᱟᱢᱚᱜᱼᱟ, ᱚᱱᱛᱮ ᱠᱚ ᱪᱟᱞᱟᱜᱼᱟ, ᱵᱤᱨ ᱵᱩᱨᱩ ᱠᱚᱨᱮ ᱠᱚ ᱛᱟᱦᱮᱱᱟ᱾ ᱟᱨ ᱟᱹᱰᱤ ᱠᱚᱢ ᱵᱟᱡᱟᱨ ᱫᱚᱠᱚ ᱪᱟᱞᱟᱜᱼᱟ, ᱮᱱᱛᱮ ᱵᱟᱡᱟᱨ ᱨᱮᱠᱚ ᱫᱟᱞ ᱠᱚᱣᱟ ᱥᱮ ᱠᱟᱨᱮᱱᱴ ᱠᱚ ᱛᱟᱦᱮᱱᱟ, ᱪᱮᱫ ᱠᱚᱪᱚ ᱠᱚ ᱜᱚᱡᱚᱜ ᱟᱠᱚ, ᱚᱱᱟᱛᱮ ᱵᱟᱠᱚ ᱛᱟᱦᱮᱱᱟ, ᱡᱚᱢ ᱠᱚ ᱚᱱᱠᱟ ᱵᱟᱝ ᱧᱟᱢᱚᱜᱼᱟ᱾ ᱟᱨ ᱠᱚ ᱞᱟᱜᱟᱣ ᱠᱚᱛᱮ᱾ ᱟᱨ ᱵᱟᱦᱨᱮ ᱠᱚ ᱛᱟᱦᱮᱱ ᱠᱷᱟᱡ ᱫᱚ ᱚᱵᱚᱥᱥᱳᱭ ᱫᱚ ᱪᱮᱫ ᱵᱚᱱ ᱧᱮᱞᱮᱫ ᱠᱚᱜᱮᱭᱟ, ᱮᱱᱛᱮ ᱵᱤᱨ ᱵᱩᱨᱩ ᱫᱟᱨᱮ ᱱᱟᱹᱲᱤ ᱛᱟᱦᱮᱱ ᱠᱷᱟᱡ ᱫᱚ ᱚᱸᱰᱮ ᱡᱚ ᱡᱤᱱᱤᱥ ᱠᱚ ᱡᱚᱢᱟ᱾ ᱯᱷᱟᱭᱱᱟᱞ ᱠᱟᱛᱮ ᱩᱱᱤ ᱦᱚᱨᱚ ᱫᱚ ᱚᱸᱰᱮ ᱥᱤᱢᱮᱱᱴ ᱨᱮᱱ ᱠᱟᱱᱟᱭ᱾ ᱮᱠᱪᱩᱭᱮᱞᱤ ᱱᱟᱣᱟ ᱡᱤᱣᱮᱫ ᱦᱚᱨᱚ ᱢᱮᱱᱟᱭ ᱜᱮᱭᱟ, ᱢᱮᱱᱠᱷᱟᱱ ᱚᱸᱰᱮ ᱫᱚ ᱵᱟᱹᱧ ᱩᱫᱩᱜ ᱫᱟᱲᱮᱭᱟᱜ ᱯᱮᱭᱟ᱾ ᱟᱨ ᱮᱱᱛᱮ ᱫᱟᱜ ᱵᱷᱤᱛᱤᱨ ᱨᱮ ᱢᱮᱱᱟᱭ ᱠᱷᱟᱹᱛᱤᱨ ᱛᱮ ᱵᱟᱹᱧ ᱩᱫᱩᱜ ᱟᱫ ᱯᱮᱭᱟ᱾ ᱟᱨ ᱱᱩᱭ ᱜᱟᱛᱮ ᱠᱚᱲᱟ ᱚᱸᱰᱮ ᱦᱟᱹᱬᱩ ᱛᱩᱞᱩᱡ ᱜᱟᱛᱮᱜ ᱠᱟᱱᱟᱭ, ᱵᱚᱞᱮ ᱪᱮᱫ ᱞᱮᱠᱟ᱾ ᱟᱨ ᱯᱷᱟᱭᱱᱟᱞ ᱠᱟᱛᱮ ᱠᱚ ᱱᱚᱸᱰᱮ ᱵᱤᱱ ᱧᱮᱞ ᱫᱟᱲᱮᱭᱟᱜᱼᱟ, ᱥᱩᱛᱩᱨᱢᱩᱨᱜ ᱡᱟᱦᱟᱸ ᱫᱚ ᱦᱤᱱᱫᱤ ᱠᱚ ᱢᱮᱛᱟ ᱠᱚᱣᱟ, ᱟᱨ ᱱᱩᱠᱩ ᱫᱚ ᱦᱟᱸᱜ ᱚᱥᱴᱨᱮᱞᱤᱭᱟ ᱨᱮᱱ ᱪᱮᱬᱮ ᱠᱟᱱᱟ ᱠᱚ, ᱡᱟᱦᱟᱸ ᱫᱚ ᱱᱩᱠᱩᱣᱟᱜ ᱵᱤᱞᱤ ᱜᱮ ᱦᱟᱸᱜ 1 ᱠᱤᱞᱳ ᱠᱟᱛᱮ, ᱵᱟᱝ 2 ᱠᱤᱞᱳ ᱠᱟᱛᱮ ᱛᱟᱦᱮᱱ ᱠᱟᱱᱟ᱾ ᱵᱤᱞᱤᱭᱟᱠᱚ 2 ᱠᱤᱞᱳ ᱠᱟᱛᱮ, ᱟᱨ ᱡᱩᱫᱤ ᱡᱟᱦᱟᱸᱭ ᱡᱚᱢ ᱞᱮᱠᱷᱟᱱ 2 ᱠᱤᱞᱳ ᱵᱟᱥ, ᱚᱵ ᱰᱷᱚᱵ ᱮ ᱰᱷᱮᱠᱟᱨᱟ᱾ ᱟᱨ ᱚᱱᱠᱟ ᱥᱩᱛᱩᱨᱢᱩᱨᱜ ᱢᱮᱱᱟᱜ ᱠᱚᱣᱟ, ᱚᱸᱰᱮ ᱦᱚᱸᱠᱚ ᱟᱹᱥᱩᱞ ᱠᱟᱜ ᱠᱚᱣᱟ, ᱟᱨ ᱞᱟᱹᱴᱩ ᱞᱟᱹᱴᱩ ᱥᱤᱢ ᱢᱮᱱᱟᱜ ᱠᱚᱣᱟ᱾ ᱟᱨ ᱥᱩᱛᱩᱨᱢᱩᱨᱜ ᱢᱚᱛᱞᱚᱵ ᱥᱤᱢ ᱜᱮ, ᱢᱩᱨᱜᱤ ᱢᱟᱵᱚᱱ ᱵᱩᱡᱷᱟᱹᱣᱮᱫ ᱠᱟᱱ ᱜᱮ ᱪᱤᱞᱤ᱾ ᱟᱨ ᱥᱩᱛᱩᱨᱢᱩᱨᱜ, ᱟᱨ ᱱᱩᱠᱩ ᱫᱚ ᱦᱟᱸᱜ ᱵᱚᱦᱚᱜ ᱠᱚ ᱩᱠᱩᱭᱟ, ᱡᱩᱫᱤᱢ ᱞᱟᱜᱟᱭ ᱠᱷᱟᱱ ᱵᱚᱦᱚᱜ ᱜᱮ ᱩᱠᱩᱭᱟ, ᱟᱨ ᱯᱩᱨᱟᱹ ᱦᱚᱲᱢᱚ ᱫᱚ ᱧᱮᱞᱚᱜ ᱛᱟᱭ ᱜᱮᱭᱟ᱾ ᱚᱱᱠᱟᱱ ᱥᱤᱢ ᱠᱟᱱᱟ ᱠᱚ᱾ ᱟᱨ ᱯᱷᱟᱭᱱᱟᱞ ᱠᱟᱛᱮ ᱠᱚ ᱡᱩᱫᱤ ᱞᱟᱦᱟ ᱥᱮᱫ ᱵᱚᱱ ᱧᱮᱞ ᱤᱫᱤᱭᱟ, ᱟᱨ ᱪᱮᱫ ᱠᱚ ᱢᱮᱱᱟᱜᱼᱟ ᱞᱟᱦᱟ ᱥᱮᱫ, ᱚᱱᱟᱧ ᱩᱫᱩᱜ ᱵᱚᱱᱟ᱾ ᱟᱨ ᱵᱟᱰᱟᱭ ᱦᱚᱪᱚ ᱯᱮᱭᱟᱹᱧ ᱪᱮᱫ ᱞᱮᱠᱟᱱ ᱵᱤᱧ ᱢᱮᱱᱟᱜ ᱠᱚᱣᱟ ᱢᱮᱱᱛᱮ᱾ ᱵᱤᱧ ᱫᱚ ᱦᱟᱸᱜ ᱟᱹᱣᱨᱤ ᱠᱚ ᱧᱟᱢᱚᱜᱼᱟ, ᱟᱨ ᱞᱟᱦᱟ ᱥᱮᱫ ᱵᱤᱧ ᱫᱚ ᱢᱮᱱᱟᱜ ᱠᱚᱣᱟ ᱦᱟᱸᱜ᱾ ᱩᱱᱤ ᱦᱮᱸᱫᱮ ᱥᱟᱨᱴ ᱦᱚᱨᱚᱜ ᱠᱟᱜ ᱩᱱᱤ ᱫᱚ ᱦᱟᱸᱜ ᱧᱮᱞ ᱠᱟᱜ ᱠᱚᱜᱮᱭᱟ, ᱵᱚᱞᱮ ᱯᱟᱹᱦᱤᱞᱮ ᱦᱮᱡ ᱞᱮᱱ ᱜᱮᱭᱟᱭ᱾ ᱟᱨ ᱱᱚᱜᱼᱚᱭ ᱤᱧ ᱫᱚ ᱦᱟᱸᱜ ᱯᱟᱹᱦᱤᱞ ᱫᱷᱟᱣ ᱤᱧ ᱦᱮᱡ ᱞᱮᱱᱟ, ᱩᱱᱤ ᱯᱟᱹᱦᱤᱞᱮ ᱦᱮᱡ ᱠᱟᱱᱟ ᱢᱤᱫ ᱫᱷᱟᱣ, ᱧᱮᱞ ᱤᱫᱤ ᱠᱮᱫᱟᱭ᱾ ᱟᱨ ᱚᱱᱠᱟᱛᱮ ᱠᱚ अरे, ये शेर है, कहाँ अंदर जा रहा है? ᱵᱮᱱᱟᱣ ᱠᱟᱫᱟ ᱫᱷᱤᱨᱤᱭᱟᱜ ᱥᱮ ᱪᱮᱫ ᱠᱟᱱᱟ, ᱚᱱᱟ ᱪᱟᱸᱪ ᱠᱚᱫᱚ ᱵᱟᱝ ᱦᱩᱭ ᱞᱮᱱᱟ᱾ ᱛᱮ ᱥᱚᱢᱚᱭ ᱦᱚᱸ ᱵᱟᱹᱱᱩᱜᱼᱟ, ᱯᱷᱩᱨᱛᱤ ᱯᱷᱩᱨᱛᱤ ᱢᱟᱪᱷᱟ ᱧᱮᱞ ᱦᱩᱭᱩᱜ ᱠᱟᱱᱟ᱾ ᱟᱨ ᱯᱷᱩᱨᱛᱤ ᱯᱷᱩᱨᱛᱤ ᱩᱫᱩᱜ ᱯᱮ ᱠᱟᱱᱟ᱾ ᱟᱨ ᱚᱸᱰᱮ ᱦᱟᱸᱜ ᱢᱤᱫᱴᱟᱝ ᱪᱤᱞᱤ ᱵᱤᱧ ᱢᱮᱱᱟᱭᱟ, ᱱᱚᱣᱟ ᱨᱮᱫᱚ ᱦᱟᱸᱜ ᱵᱟᱭ ᱧᱮᱞᱚᱜ ᱠᱟᱱᱟ᱾ ᱟᱨ ᱧᱮᱞᱮᱭᱟᱵᱚᱱ, ᱧᱮᱞᱮᱭᱟᱵᱚᱱ᱾ यार, किधर गया? देखो, सो रहा है अभी, देखो। वो छुट्टू परा, अरे, कैमरा में आ रहा है। देखो, ये शेर है। ᱦᱟᱸᱰᱮ ᱱᱟᱦᱟᱜ ᱢᱤᱫᱴᱮᱱ ᱦᱩᱰᱤᱧ ᱯᱟᱨᱟᱭ ᱫᱩᱲᱩᱵ ᱠᱟᱱᱟ᱾ ᱟᱨ ᱜᱞᱟᱥ ᱵᱷᱤᱛᱤᱨ ᱨᱮ ᱢᱮᱱᱟᱭ ᱛᱮ, ᱥᱤᱥᱟ ᱵᱷᱤᱛᱤᱨ ᱨᱮ᱾ ᱟᱫᱚ ᱱᱮ ᱦᱚᱲᱟᱜ ᱟᱹᱨᱥᱤ ᱜᱮ ᱦᱤᱡᱩᱜ ᱠᱟᱱᱟ ᱟᱨ ᱚᱱᱟ ᱠᱮᱢᱮᱨᱟ ᱤᱭᱟᱹᱛᱮ᱾ ᱟᱨ ᱡᱩᱫᱤ ᱨᱤᱭᱮᱞ ᱨᱮ ᱪᱟᱞᱟᱣ ᱦᱩᱭ ᱞᱮᱱᱠᱷᱟᱱ ᱫᱚ ᱦᱟᱸᱜ ᱢᱚᱡᱽ ᱜᱮ ᱧᱮᱞ ᱛᱤᱭᱳᱜᱚᱜ ᱠᱟᱱᱟ᱾ ᱟᱨ ᱠᱮᱢᱮᱨᱟ ᱤᱭᱟᱹᱛᱮ ᱩᱱᱟᱹᱜ ᱢᱚᱡᱽ ᱫᱚ ᱵᱟᱭ ᱧᱮᱞ ᱴᱷᱤᱠᱚᱜ ᱠᱟᱱᱟ᱾ ᱟᱨ ᱤᱧ ᱫᱚ ᱠᱮᱢᱮᱨᱟ ᱨᱮᱜᱮᱧ ᱩᱭᱩᱝ ᱠᱟᱜ ᱛᱟᱦᱮᱸ ᱠᱟᱱᱟ, ᱚᱱᱟᱛᱮ ᱵᱟᱹᱧ ᱧᱮᱞ ᱧᱟᱢ ᱫᱮ ᱠᱟᱱ ᱛᱟᱦᱮᱸ ᱠᱟᱱᱟ᱾ ᱚᱱᱟᱛᱮᱧ ᱢᱮᱱᱫᱟ, "ᱚᱠᱟᱭᱮᱱᱟ, ᱚᱠᱟᱭᱮᱱᱟ?" ᱢᱮᱱᱛᱮ᱾ ᱟᱨ ᱯᱷᱟᱭᱱᱟᱞ ᱠᱟᱛᱮ ᱱᱮᱠᱥᱴ ᱨᱩᱢ ᱨᱮᱵᱚᱱ ᱧᱮᱞ ᱮᱫᱟ ᱵᱚᱱ ᱢᱤᱫᱴᱮᱱ ᱵᱤᱧ, ᱟᱡᱽᱜᱟᱨ, ᱟᱡᱽᱜᱟᱨ ᱢᱚᱛᱞᱚᱵ ᱢᱮ ᱵᱚᱰᱟ ᱵᱤᱧ ᱢᱮᱱ ᱫᱟᱲᱮ ᱠᱮᱭᱟ ᱵᱚᱱ ᱟᱵᱚ ᱫᱚ᱾ ᱟᱨ ᱩᱱᱠᱩ ᱵᱚᱰᱟ ᱵᱤᱧ ᱪᱮᱫ ᱞᱮᱠᱟ ᱠᱚ ᱜᱤᱛᱤᱡ ᱠᱟᱱᱟ, ᱵᱚᱰᱟ ᱜᱮᱭᱟ ᱠᱚ ᱛᱚ᱾ कौन सा सांप है? ᱚᱱᱠᱟ ᱢᱮᱱᱟᱜ ᱠᱚᱣᱟ ᱵᱚᱰᱟ ᱵᱤᱧ, ᱚᱸᱰᱮ ᱠᱚ ᱚᱞ ᱠᱟᱫᱟ, ᱟᱡᱽᱜᱟᱨ ᱦᱚᱸᱠᱚ ᱚᱞ ᱠᱟᱜ ᱜᱮᱭᱟ, ᱧᱮᱞᱚᱜ ᱠᱟᱱ ᱜᱮᱭᱟ᱾ ले लेना, उधर लिखा हुआ है अजगर। ᱟᱨ मैं वो देख रहा हूँ। ᱟᱵᱚ ᱫᱚ ᱦᱟᱸᱜ ᱵᱤᱧ ᱠᱚᱫᱚ ᱡᱟᱹᱥᱛᱤ ᱫᱚᱵᱚᱱ ᱧᱮᱞ ᱠᱚ ᱜᱮᱭᱟ, ᱟᱹᱰᱤ ᱡᱟᱹᱥᱛᱤ ᱟᱵᱚ ᱫᱚ ᱥᱟᱱᱛᱟᱲ ᱫᱚ ᱡᱟᱦᱟᱸ ᱫᱚ ᱟᱹᱛᱩ ᱫᱤᱥᱚᱢ ᱨᱮ ᱢᱮᱱᱟᱜ ᱠᱚᱣᱟ, ᱱᱮᱛᱟᱨ ᱵᱚᱱ ᱢᱮᱱᱟᱜ ᱵᱚᱱᱟ, ᱩᱱᱠᱩ ᱫᱚᱵᱚᱱ ᱧᱮᱞ ᱟᱠᱟᱫ ᱠᱚᱜᱮᱭᱟ᱾ ᱟᱨ ᱚᱠᱚᱭ ᱠᱚ ᱵᱟᱡᱟᱨ ᱠᱚᱨᱮ ᱢᱮᱱᱟᱜ ᱠᱚᱣᱟ, ᱩᱱᱠᱩ ᱫᱚ ᱦᱟᱸᱜ ᱵᱟᱵᱚᱱ ᱧᱮᱞ ᱟᱠᱟᱫ ᱠᱚᱣᱟ᱾ ᱟᱫᱚ ᱠᱩᱨᱩᱢᱩᱴᱩᱭ ᱵᱚᱱ ᱵᱷᱤᱰᱤᱭᱳ ᱨᱮᱦᱚᱸ ᱢᱚᱡᱽ ᱜᱮ ᱧᱮᱞᱟ᱾ ᱟᱨ ᱥᱱᱮᱠᱥ ᱯᱟᱨᱠ ᱫᱚ ᱚᱱᱠᱟ ᱥᱱᱮᱠ ᱠᱚ ᱧᱮᱞ ᱫᱚ ᱵᱤᱧ ᱠᱚ ᱧᱟᱢᱚᱜᱼᱟ᱾ ᱟᱨ ᱚᱸᱰᱮ ᱦᱚᱸ ᱢᱤᱫᱴᱮᱱ ᱟᱹᱰᱤ ᱢᱟᱨᱟᱝ ᱢᱮᱱᱟᱭᱟ, ᱟᱨ ᱦᱟᱱᱟ ᱠᱟᱱᱟ ᱨᱮ ᱫᱩᱲᱩᱵ ᱠᱟᱱᱟ, ᱟᱹᱰᱤ ᱢᱟᱨᱟᱝ ᱢᱤᱫᱴᱮᱱ ᱵᱟᱸᱫᱤ ᱞᱮᱠᱟ ᱯᱤᱴᱷᱤ ᱠᱟᱱᱟ, ᱪᱮᱫ ᱠᱚ ᱢᱮᱛᱟᱜᱼᱟ, ᱵᱤᱸᱰᱤ ᱞᱮᱠᱟ ᱯᱟᱹᱴᱤ ᱠᱟᱱᱟ᱾ ᱟᱨ ᱚᱸᱰᱮ ᱵᱚᱱ ᱧᱮᱞ ᱫᱟᱲᱮᱭᱟᱜᱼᱟ ᱢᱤᱫᱴᱟᱝ ᱫᱟᱜ ᱧᱩᱭᱮᱫᱟ᱾ ᱟᱨ ᱚᱱᱠᱟ ᱠᱚ ᱛᱟᱦᱮᱸ ᱫᱚ ᱟᱹᱥᱩᱞ ᱠᱟᱜ ᱠᱚᱣᱟ, ᱯᱩᱨᱟᱹ ᱜᱷᱮᱨᱟ ᱵᱷᱤᱛᱤᱨ ᱨᱮ ᱢᱮᱱᱟᱜ ᱠᱚᱣᱟ, ᱜᱞᱟᱥ ᱵᱷᱤᱛᱤᱨ ᱨᱮ, ᱡᱮᱢᱚᱱ ᱵᱟᱠᱚ ᱩᱰᱩᱠ ᱫᱟᱲᱮᱭᱟᱜᱼᱟ ᱟᱨ ᱡᱟᱦᱟᱸᱭ ᱦᱚᱲ ᱵᱟᱠᱚ ᱱᱩᱠᱥᱟᱱ ᱫᱟᱲᱮᱭᱟᱠᱚ, ᱚᱱᱟ ᱛᱮᱠᱚ ᱥᱮᱯᱴᱤ ᱨᱮᱠᱚ ᱫᱚᱦᱚ ᱠᱟᱜ ᱠᱚᱣᱟ᱾ ᱱᱤᱭᱟᱹ ᱡᱮᱞᱮᱠᱟ ᱟᱞᱮ ᱞᱮᱠᱟ ᱪᱟᱞᱟᱣ ᱠᱟᱱᱟ ᱫᱟᱬᱟᱱ, ᱟᱨ ᱩᱱᱠᱩ ᱛᱤᱱᱨᱮ ᱟᱹᱰᱤ ᱡᱟᱹᱥᱛᱤ ᱦᱚᱲ ᱠᱚ ᱪᱟᱞᱟᱜ ᱠᱟᱱᱟ, ᱟᱹᱰᱤ ᱵᱷᱤᱲ ᱜᱮᱭᱟ᱾ ᱞᱟᱦᱟ ᱥᱮᱫ ᱪᱟᱞᱟᱣ ᱤᱫᱤ ᱞᱮᱱᱠᱷᱟᱱ ᱟᱹᱰᱤ ᱵᱷᱤᱲ ᱜᱮᱭᱟ᱾ ᱚᱸᱰᱮ ᱵᱚᱱ ᱧᱮᱞᱟ ᱟᱹᱰᱤ ᱢᱚᱡᱽ ᱮ ᱫᱩᱲᱩᱵ ᱠᱟᱱᱟ᱾ ᱠᱟᱸᱪ ᱵᱷᱤᱛᱤᱨ ᱨᱮ ᱠᱮᱫ ᱠᱟᱛᱮ ᱠᱚ ᱫᱚᱦᱚ ᱠᱟᱫᱮᱭᱟ᱾ ᱟᱨ ᱦᱤᱡᱩᱜ ᱠᱟᱱ ᱥᱚᱢᱚᱭ ᱫᱚ ᱚᱱᱠᱟ ᱦᱟᱸᱜ ᱯᱚᱭᱥᱟ ᱱᱤᱭᱟᱹ ᱜᱮᱵᱚᱱ ᱧᱮᱞ ᱫᱟᱲᱮᱭᱟᱠᱚᱣᱟ᱾ ᱮᱱᱛᱮᱫ ᱡᱟᱢᱟᱱᱟ ᱵᱚᱫᱚᱞ ᱪᱟᱞᱟᱜ ᱠᱟᱱᱟ ᱟᱨ ᱠᱚ ᱜᱚᱡ ᱤᱫᱤᱜ ᱠᱟᱱᱟ ᱵᱤᱧ ᱠᱚ ᱱᱟᱦᱟᱜ᱾ ᱵᱤᱨ ᱵᱩᱨᱩ ᱫᱟᱨᱮ ᱱᱟᱹᱲᱤ ᱠᱚ ᱫᱷᱟᱥᱟᱣ ᱪᱟᱞᱟᱜ ᱠᱟᱱ ᱛᱮ, ᱚᱱᱟ ᱫᱚ ᱵᱤᱨ ᱵᱩᱨᱩ, ᱟᱵᱚ ᱥᱟᱱᱛᱟᱲ ᱫᱚ ᱵᱤᱨ ᱵᱩᱨᱩ ᱛᱷᱚᱲᱟ ᱵᱟᱧᱪᱟᱣ ᱡᱟᱹᱨᱩᱲ ᱠᱟᱱᱟ᱾ ᱯᱷᱟᱭᱱᱟᱞ ᱛᱮ ᱟᱵᱚᱨᱮᱱ ᱡᱟᱦᱟᱸ ᱫᱚ ᱮᱠᱥᱯᱨᱮᱥ ᱵᱟᱞᱟ, ᱡᱟᱦᱟᱸ ᱫᱚᱠᱚ, ᱪᱮᱫ ᱠᱚ ᱢᱮᱛᱟᱜᱼᱟ, ᱵᱤᱱᱟ ᱵᱨᱮᱠ ᱴᱨᱮᱱ ᱵᱟᱞᱟ, ᱡᱟᱦᱟᱸ ᱫᱚ ᱡᱷᱟᱢᱱᱟ ᱵᱤᱧ, ᱡᱟᱢᱲᱩ ᱵᱤᱧ, ᱚᱸᱰᱮ ᱠᱚ ᱫᱩᱲᱩᱵ ᱵᱟᱲᱟ ᱟᱠᱟᱱᱟ᱾ ᱟᱨ ᱚᱸᱰᱮ ᱢᱤᱫᱴᱟᱝ ᱠᱚᱭᱚᱜ ᱠᱟᱫᱟᱭ ᱦᱟᱸᱜ᱾ ᱡᱟᱢᱲᱩ ᱵᱤᱧ ᱫᱚ ᱥᱟᱱᱟᱢ ᱦᱚᱲ ᱵᱚᱱ ᱧᱮᱞᱮᱫ ᱠᱚᱜᱮᱭᱟ, ᱚᱲᱟᱜ ᱥᱮᱫ ᱠᱚ ᱦᱤᱡᱩᱜ ᱜᱮᱭᱟ, ᱵᱤᱞᱤ ᱠᱚᱠᱚ ᱡᱚᱢᱟ, ᱥᱤᱢ ᱠᱚ ᱡᱚᱢ, ᱥᱤᱢ ᱦᱚᱯᱚᱱ ᱠᱚ ᱡᱚᱢ ᱠᱚᱣᱟ᱾ ᱟᱨ ᱚᱸᱰᱮ ᱦᱟᱸᱜ ᱪᱤᱞᱤ ᱵᱤᱧ ᱢᱮᱱᱟᱜᱼᱟ ᱚᱱᱟᱴᱟᱜ ᱨᱮᱫᱚ ᱟᱹᱰᱤ ᱠᱟᱹᱴᱤᱡ ᱜᱮ ᱦᱟᱸᱜ ᱵᱟᱭ ᱧᱮᱞ ᱧᱟᱢᱚᱜ ᱠᱟᱱᱟ᱾ ᱟᱨ ᱯᱷᱟᱭᱱᱟᱞ ᱛᱮ ᱚᱸᱰᱮ ᱫᱚ ᱤᱭᱟᱹ ᱢᱮᱱᱟᱜ ᱠᱚᱣᱟ, ᱨᱟᱭ ᱠᱟᱠᱲᱟᱣᱟᱜ, ᱨᱟᱭ ᱠᱟᱠᱲᱟᱣᱟᱜ ᱵᱚᱱ ᱟᱸᱡᱚᱢ ᱠᱟᱜ ᱜᱮᱭᱟ ᱟᱨ ᱵᱚᱱ ᱧᱮᱞ ᱠᱚ ᱜᱮᱭᱟ᱾ ᱟᱨ ᱚᱸᱰᱮ ᱫᱚ ᱩᱱᱠᱩ ᱜᱮ ᱢᱮᱱᱟᱜ ᱠᱚᱣᱟ, ᱨᱟᱭ ᱠᱟᱠᱲᱟᱣᱟᱜ ᱠᱚ ᱟᱹᱥᱩᱞ ᱠᱟᱜ ᱠᱚᱣᱟ᱾ ᱟᱭᱢᱟ ᱩᱛᱟᱹᱨ ᱢᱮᱱᱟᱜ ᱠᱚᱣᱟ ᱨᱟᱭ ᱠᱟᱲᱵᱟ, ᱚᱸᱰᱮ ᱠᱚ ᱧᱮᱞᱮᱫ ᱯᱷᱳᱴᱳ ᱨᱮᱦᱚᱸ ᱢᱮᱱᱟᱜᱼᱟ ᱨᱟᱭ ᱠᱟᱲᱵᱟ ᱠᱚ ᱠᱚᱭᱚᱜ ᱠᱟᱫᱟ, ᱡᱟᱦᱟᱸ ᱫᱚ ᱠᱟᱠᱲᱟ ᱞᱮᱠᱟ ᱠᱚ ᱧᱮᱞᱚᱜᱼᱟ ᱩᱱᱠᱩ ᱫᱚ, ᱟᱫᱚ ᱪᱩᱯᱤ ᱫᱚ ᱦᱟᱸᱜ ᱞᱟᱹᱴᱩ ᱞᱟᱹᱴᱩ ᱜᱮ ᱛᱟᱠᱚᱣᱟ᱾ ᱯᱷᱟᱭᱱᱟᱞ ᱜᱟᱛᱮ ᱠᱚ ᱚᱸᱰᱮ ᱛᱟᱭᱟᱝ ᱢᱟᱜᱟᱲ ᱢᱮᱱᱟᱜ ᱠᱚᱣᱟ ᱟᱨ ᱚᱸᱰᱮ ᱫᱚ ᱦᱟᱸᱜ ᱚᱱᱠᱟ ᱠᱚ ᱧᱮᱞᱚᱜᱼᱟ᱾ ᱚᱠᱚᱭ ᱠᱚ ᱵᱚᱱ ᱧᱮᱞᱮᱫ ᱠᱚ ᱠᱷᱟᱡ ᱫᱚ ᱚᱱᱠᱟ ᱠᱚ ᱜᱤᱛᱤᱡ ᱠᱚᱜᱼᱟ ᱟᱨ ᱚᱱᱠᱟ ᱫᱟᱜ ᱨᱮᱠᱚ ᱛᱷᱤᱨ ᱠᱚᱜᱼᱟ᱾ ᱧᱮᱞ ᱢᱮ ᱛᱤᱱᱟᱹᱜ ᱦᱚᱸ ᱛᱷᱚᱲᱟ ᱜᱟᱱ ᱦᱚᱸ ᱵᱟᱠᱚ ᱞᱟᱲᱟᱜ ᱠᱟᱱᱟ᱾ ᱧᱮᱞ ᱢᱮ ᱥᱟᱱᱟᱢ ᱠᱚ ᱡᱤᱣᱮᱫ ᱜᱮᱭᱟ, ᱢᱮᱱᱠᱷᱟᱱ ᱟᱹᱰᱤ ᱢᱚᱡᱽ ᱠᱚ ᱛᱷᱤᱨ ᱠᱟᱱᱟ᱾ ᱡᱚᱢ ᱵᱤ ᱠᱟᱱᱟ ᱥᱮ ᱵᱟᱠᱚ ᱡᱚᱢ ᱵᱤ ᱠᱟᱱᱟ, ᱟᱨ ᱚᱱᱠᱟ ᱠᱚ ᱧᱮᱞᱚᱜᱼᱟ ᱢᱮᱱᱛᱮ ᱵᱟᱰᱟᱭ ᱠᱟᱜ ᱛᱟᱵᱚᱱ ᱯᱮ᱾ ᱟᱨ ᱚᱱᱠᱟ ᱠᱚ ᱛᱷᱤᱨ ᱠᱚᱜᱼᱟ, ᱟᱨ ᱢᱮᱱᱟ ᱜᱚᱡ ᱮᱱᱟ, ᱜᱚᱡ ᱠᱟᱱᱟᱭ ᱦᱟᱸᱜ, ᱟᱨ ᱵᱟᱠᱷᱟᱡ ᱫᱚ ᱞᱚᱥᱟᱜ ᱮᱢᱟᱱ ᱯᱮᱭᱟ ᱠᱚ᱾ ᱟᱨ ᱱᱚᱰᱮ ᱯᱷᱟᱭᱱᱟᱞ ᱠᱟᱛᱮ ᱢᱤᱫᱴᱮᱱ ᱠᱟᱹᱴᱤᱡ ᱢᱟᱪᱷᱟ ᱦᱮᱞᱤᱠᱚᱯᱴᱟᱨ ᱢᱮᱱᱟᱜᱼᱟ, ᱠᱚ ᱵᱮᱱᱟᱣ ᱠᱟᱫᱟ ᱜᱤᱫᱽᱨᱟᱹ ᱠᱚ ᱮᱱᱴᱟᱨᱴᱮᱱ ᱠᱚᱨᱟ, ᱜᱤᱫᱽᱨᱟᱹ ᱯᱮ ᱤᱫᱤ ᱞᱮᱠᱚ ᱠᱷᱟᱡ ᱫᱚ ᱚᱱᱠᱟ ᱠᱚ ᱧᱮᱞᱟ ᱟᱨ ᱠᱚ ᱜᱟᱛᱮᱜᱼᱟ᱾ ᱱᱩᱠᱩ ᱡᱟᱦᱟᱸᱭ ᱢᱤᱫᱴᱮᱱ ᱜᱤᱫᱽᱨᱟᱹ ᱵᱚᱞᱚ ᱟᱠᱟᱱᱟ ᱵᱷᱤᱛᱤᱨ ᱨᱮ ᱟᱨ ᱚᱱᱟ ᱜᱟᱛᱮᱜ ᱠᱟᱱᱟᱭ᱾ ᱟᱨ ᱚᱸᱰᱮ ᱫᱚ ᱦᱟᱸᱜ ᱪᱤᱞᱤ ᱞᱟᱲ ᱵᱤᱧ ᱢᱮᱱᱟᱭᱟ, ᱞᱟᱲ ᱵᱤᱧ ᱫᱚ ᱵᱟᱭ ᱧᱮᱞ ᱴᱷᱤᱠᱚᱜ ᱠᱟᱱᱟ, ᱫᱟᱨᱮ ᱨᱮ ᱡᱟᱯᱟᱜ ᱠᱟᱱᱟᱭ ᱱᱟᱥᱮᱱᱟᱜ ᱜᱮ᱾ ᱟᱨ ᱯᱷᱟᱭᱱᱟᱞ ᱠᱟᱛᱮ ᱚᱸᱰᱮ ᱦᱟᱸᱜ ᱛᱩᱛᱨᱤ ᱵᱤᱧ ᱢᱮᱱᱟᱭᱟ, ᱩᱱᱤ ᱫᱚ ᱵᱟᱭ ᱧᱮᱞ ᱴᱷᱤᱠᱚᱜ ᱠᱟᱱᱟ, ᱦᱟᱱᱮ ᱱᱟᱥᱮᱱᱟᱜ ᱡᱟᱯᱟᱜ ᱠᱟᱱᱟᱭ, ᱵᱷᱤᱛᱤᱨ ᱨᱮ ᱢᱮᱱᱟᱭᱟ᱾ ᱟᱨ ᱚᱱᱠᱟ ᱵᱟᱠᱚ ᱧᱮᱞ ᱴᱷᱤᱠᱚᱜ ᱠᱟᱱᱟ, ᱚᱱᱟᱛᱮ ᱢᱚᱡᱽ ᱥᱩᱴ ᱨᱮ ᱦᱚᱸ ᱢᱚᱡᱟ ᱵᱟᱝ ᱟᱹᱭᱠᱟᱹᱜ ᱠᱟᱱᱟ᱾ ᱮᱱᱛᱮ ᱟᱯᱮ ᱚᱠᱟᱴᱟᱜ ᱩᱫᱩᱜ ᱤᱧ ᱢᱮᱱᱮᱫ ᱠᱟᱱ ᱠᱷᱟᱱ ᱢᱚᱡᱟ ᱛᱤᱧ ᱵᱩᱡᱷᱟᱹᱣ ᱦᱚᱪᱚᱭᱮᱫ ᱯᱮ ᱵᱚᱞᱮ ᱱᱚᱝᱠᱟ ᱱᱚᱝᱠᱟ ᱡᱤᱱᱤᱥ ᱢᱮᱱᱟᱜᱼᱟ᱾ ᱟᱨ ᱚᱱᱠᱟ ᱠᱚ ᱵᱤᱧ ᱯᱟᱨᱠ ᱨᱮᱫᱚ ᱚᱱᱠᱟ ᱠᱚ ᱵᱤᱧ ᱠᱚ ᱛᱟᱦᱮᱱᱟ ᱟᱨ ᱚᱱᱠᱟ ᱠᱚ ᱧᱮᱞᱚᱜᱼᱟ ᱢᱮᱱᱛᱮ᱾ ᱟᱨ ᱚᱸᱰᱮ ᱫᱚ ᱦᱟᱸᱜ ᱢᱤᱫᱴᱮᱡ ᱵᱤᱧ ᱪᱤᱞᱤ ᱵᱤᱧ ᱠᱟᱱᱟᱭ, ᱵᱟᱱᱟᱨ ᱥᱮᱫ ᱜᱤᱛᱤᱞ ᱠᱚᱨᱮ ᱠᱚ ᱛᱟᱦᱮᱱᱟ ᱯᱟᱥᱮᱡ ᱤᱧᱟᱹᱜ ᱢᱮᱱ ᱨᱮᱫᱚ᱾ ᱮᱱᱛᱮ ᱵᱚᱦᱚᱜ ᱦᱚᱸ ᱤᱱᱠᱟ ᱜᱮᱛᱟᱭᱟ, ᱢᱚᱪᱟ ᱦᱚᱸ ᱟᱨ ᱵᱚᱞ ᱦᱚᱸ ᱤᱱᱠᱟ ᱜᱮᱛᱟᱭᱟ, ᱥᱚᱢᱟᱱ ᱜᱮᱛᱟᱭᱟ᱾ ᱟᱨ ᱚᱱᱟᱛᱮ ᱞᱟᱦᱟ ᱥᱮᱫ ᱵᱚᱱ ᱧᱮᱞ ᱤᱫᱤᱭᱟ, ᱚᱸᱰᱮ ᱠᱳᱵᱨᱟ ᱦᱟᱣᱩᱥ, ᱠᱳᱵᱨᱟ ᱦᱟᱣᱩᱥ ᱠᱚ ᱢᱮᱛᱟᱜ ᱠᱟᱱᱟ᱾ ᱟᱨ ᱠᱳᱵᱨᱟ ᱵᱚᱱ ᱵᱩᱡᱷᱟᱹᱣ ᱠᱟᱱᱟ ᱠᱚ ᱛᱟᱭᱟᱝ ᱵᱤᱧ, ᱟᱫᱚ ᱯᱩᱸᱰ ᱛᱟᱭᱟᱝ, ᱟᱫᱚ ᱵᱤᱧ ᱠᱚᱨᱮᱱ ᱰᱚᱱ ᱠᱟᱱᱟ ᱠᱚ, ᱵᱤᱥ ᱠᱚᱨᱮᱱ ᱰᱚᱱ ᱠᱟᱱᱟ ᱠᱚ, ᱡᱟᱦᱟᱸᱴᱟᱜ ᱛᱮ ᱰᱚᱱ ᱮᱢ ᱢᱮᱱ ᱫᱟᱲᱮᱭᱟᱠᱚᱣᱟ᱾ ᱟᱨ ᱱᱩᱠᱩ ᱵᱷᱤᱛᱤᱨ ᱨᱮ ᱢᱮᱱᱟᱜ ᱠᱚᱣᱟ ᱵᱤᱧ, ᱟᱹᱰᱤ ᱡᱟᱹᱥᱛᱤ ᱵᱤᱧ ᱠᱚ ᱟᱹᱥᱩᱞ ᱠᱟᱜ ᱠᱚᱣᱟ᱾ ᱟᱨ ᱯᱷᱟᱭᱱᱟᱞ ᱛᱮ ᱚᱱᱛᱮ ᱧᱮᱞ ᱫᱟᱲᱮᱭᱟᱜ ᱦᱤᱡᱩᱜ ᱠᱟᱱᱟ ᱟᱞᱮ ᱥᱮᱫ ᱜᱮ ᱦᱟᱸᱜ, ᱟᱞᱮ ᱥᱮᱫ ᱜᱮ ᱦᱤᱡᱩᱜ ᱠᱟᱱᱟ᱾ ᱪᱮᱫ ᱮ ᱪᱤᱠᱟᱹᱭᱟ? ᱢᱮᱱᱠᱷᱟᱱ ᱜᱞᱟᱥ ᱵᱷᱤᱛᱤᱨ ᱨᱮ ᱢᱮᱱᱟᱭ ᱛᱮ, ᱠᱟᱸᱪ ᱵᱷᱤᱛᱤᱨ ᱨᱮ, ᱟᱞᱮ ᱫᱚ ᱦᱟᱸᱜ ᱵᱟᱭ ᱪᱤᱠᱟᱹ ᱫᱟᱲᱮᱭᱟᱞᱮᱭᱟ᱾ तो आप लोग अंदर जाके ये करते क्या? डबल करते क्या? ᱟᱨ ᱱᱚᱛᱮ ᱜᱮ ᱦᱤᱡᱩᱜ ᱠᱟᱱᱟᱭ, ᱦᱤᱡᱩᱜ ᱠᱟᱱᱟᱭ, ᱜᱤᱫᱽᱨᱟᱹ ᱠᱚᱫᱚ ᱠᱚ ᱫᱟᱹᱲ ᱮᱫᱟ ᱦᱟᱸᱜ᱾ ᱟᱨ ᱥᱟᱲ ᱦᱚᱪᱚ ᱨᱮᱭᱟᱜ ᱞᱮ ᱠᱩᱨᱩᱢᱩᱴᱩᱭᱮᱫᱟ, ᱢᱮᱱᱠᱷᱟᱱ ᱵᱟᱭ ᱥᱟᱲᱚᱜ ᱠᱟᱱᱟ᱾ ᱠᱟᱹᱲᱪᱩ ᱞᱮᱠᱟ᱾ ᱟᱹᱰᱤᱜᱟᱱ ᱦᱚᱲ ᱫᱚ ᱦᱟᱸᱜ ᱠᱟᱹᱲᱪᱩ ᱞᱮᱠᱟ ᱫᱚ ᱵᱟᱵᱚᱱ ᱧᱮᱞ ᱛᱤᱭᱳᱜ ᱠᱟᱜ ᱠᱚᱣᱟ᱾ ᱟᱹᱰᱤᱜᱟᱱ ᱦᱚᱲ ᱦᱟᱸᱜ ᱵᱤᱧ ᱫᱚ ᱦᱟᱸᱜ ᱵᱟᱵᱚᱱ ᱧᱮᱞ ᱠᱟᱜ ᱠᱚᱣᱟ᱾ ᱟᱵᱚ ᱠᱚᱲᱟ ᱠᱚᱫᱚ ᱵᱚᱱ ᱧᱮᱞ ᱠᱚᱜᱮᱭᱟ, ᱜᱚᱡ ᱠᱚᱣᱟ ᱠᱚ ᱮᱢᱟᱱ ᱠᱚᱣᱟ ᱵᱚᱱ, ᱩᱱᱠᱩ ᱦᱚᱸ ᱯᱤᱴᱜᱟᱹᱣ ᱪᱟᱞᱟᱣ ᱜᱚᱫᱚᱜᱼᱟ᱾ ᱵᱤᱧ ᱵᱤᱧ ᱵᱚᱱ ᱞᱮᱠᱷᱟᱱ ᱚᱸᱰᱮ ᱵᱚᱱ ᱫᱟᱹᱲ ᱤᱫᱤ ᱜᱚᱫᱟ᱾ ᱦᱚᱲ ᱜᱚᱡ ᱵᱚᱱ ᱪᱟᱞᱟᱣ ᱞᱮᱱᱠᱷᱟᱱ ᱵᱤᱧ ᱠᱚᱵᱚᱱ ᱧᱟᱢ ᱠᱚᱣᱟ᱾ ᱟᱨ ᱩᱱ ᱡᱚᱠᱷᱚᱱ ᱵᱚᱱ ᱧᱮᱞ ᱟᱠᱟᱫ ᱠᱚᱣᱟ ᱵᱤᱧ ᱫᱚ ᱪᱮᱫ ᱞᱮᱠᱟᱱᱟ ᱠᱚ ᱢᱮᱱᱛᱮ ᱠᱚ, ᱟᱭᱟᱝ ᱵᱤᱧ ᱠᱚᱫᱚ᱾ ᱟᱨ ᱟᱹᱛᱩ ᱫᱤᱥᱚᱢ ᱫᱚ ᱡᱟ ᱵᱩᱨᱩ ᱫᱤᱥᱚᱢ ᱨᱮ ᱢᱮᱱᱟᱜ ᱵᱚᱱ, ᱰᱷᱮᱨ ᱜᱟᱱ ᱵᱚᱱ ᱧᱮᱞ ᱟᱠᱟᱫ ᱠᱚᱜᱮᱭᱟ, ᱵᱟᱡᱟᱨ ᱫᱤᱥᱚᱢ ᱠᱚᱨᱮᱱ ᱠᱚᱦᱚᱸ ᱵᱚᱱ ᱧᱮᱞ ᱟᱠᱟᱫ ᱠᱚᱣᱟ᱾ ᱟᱫᱚ ᱩᱱᱠᱩ ᱜᱮ ᱦᱟᱸᱜ, ᱩᱱᱠᱩ ᱵᱟᱠᱷᱨᱟ ᱫᱚ ᱱᱚᱣᱟ ᱵᱷᱤᱰᱤᱭᱳ ᱫᱚ ᱤᱢᱯᱚᱨᱴᱮᱱᱴ ᱫᱚ ᱦᱩᱭᱩᱜ ᱠᱟᱱᱟ᱾ ᱟᱹᱰᱤ ᱞᱟᱢᱵᱟ ᱦᱩᱭᱩᱜ ᱠᱟᱱᱟ, 15 ᱢᱤᱱᱤᱴ ᱨᱮᱭᱟᱜ ᱠᱟᱱᱟ᱾ ᱱᱚᱣᱟ ᱵᱟᱠᱷᱨᱟ ᱫᱚ ᱤᱠᱟᱹᱧ ᱠᱷᱚᱡᱚᱜ ᱠᱟᱱᱟ, ᱪᱮᱫ ᱮᱢ ᱢᱮᱱᱟ, ᱡᱟᱭᱜᱟ ᱞᱟᱹᱴᱩ ᱜᱮᱭᱟ, ᱥᱚᱢᱚᱭ ᱠᱚᱢ ᱜᱮᱭᱟ᱾ ᱟᱨᱦᱚᱸ ᱢᱮᱱᱟᱜ ᱜᱮᱭᱟ ᱦᱟᱸᱜ, 1 ᱜᱷᱚᱱᱴᱟ, ᱟᱫᱷᱟ ᱜᱷᱚᱱᱴᱟ ᱨᱮᱭᱟᱜ ᱟᱨ 15 ᱢᱤᱱᱤᱴ ᱨᱮᱱᱟᱜ ᱵᱳᱴ ᱴᱩᱨ ᱨᱮᱭᱟᱜ ᱜᱮ ᱛᱮᱦᱮᱧ ᱜᱮ ᱢᱮᱱᱟᱜᱼᱟ᱾ ᱚᱱᱟ ᱦᱟᱸᱜ ᱥᱮᱠᱮᱱᱰ ᱯᱟᱨᱴ ᱨᱮ ᱧᱮᱞᱚᱜᱼᱟ, ᱚᱱᱟ ᱯᱮ ᱧᱮᱞ ᱫᱟᱲᱮᱭᱟᱜᱼᱟ᱾ ᱵᱳᱴ ᱨᱮ ᱴᱩᱨ ᱦᱩᱭ ᱠᱟᱱᱟ, ᱪᱮᱫ ᱞᱮᱠᱟ ᱚᱱᱟ ᱵᱳᱴ ᱟᱨ ᱚᱠᱟ ᱡᱟᱭᱜᱟ ᱨᱮ ᱢᱮᱱᱟᱜᱼᱟ ᱟᱨ ᱪᱮᱫ ᱞᱮᱠᱟ ᱢᱚᱡᱟ ᱦᱩᱭᱱᱟ ᱟᱨ ᱪᱮᱫ ᱞᱮᱠᱟᱛᱮ ᱪᱟᱞᱟᱣ ᱦᱩᱭᱱᱟ, ᱚᱱᱟ ᱦᱚᱸ ᱢᱮᱱᱟᱜᱼᱟ ᱰᱤᱴᱮᱞ ᱦᱟᱸᱜ᱾ ᱟᱨ ᱡᱩ ᱫᱚ ᱦᱟᱸᱜ ᱠᱷᱟᱹᱞᱤ ᱥᱚᱨᱴ ᱠᱟᱴ ᱨᱮ, ᱱᱚᱣᱟ ᱫᱚ ᱯᱷᱟᱨᱥᱴ ᱯᱟᱨᱴ ᱨᱮ, ᱟᱨ ᱥᱮᱠᱮᱱᱰ ᱯᱟᱨᱴ ᱨᱮ ᱦᱟᱸᱜ ᱢᱚᱡᱽ ᱛᱮᱵᱚᱱ ᱧᱮᱞ ᱫᱟᱲᱮᱭᱟᱜᱼᱟ᱾ ᱟᱨ ᱚᱸᱰᱮ ᱠᱤᱝ ᱠᱳᱵᱨᱟ, ᱡᱟᱦᱟᱸ ᱫᱚ ᱠᱳᱵᱨᱟ ᱦᱟᱣᱩᱥ ᱨᱮ ᱡᱟᱦᱟᱸ ᱫᱚ ᱟᱭᱟᱝ ᱢᱮᱱᱟᱜ ᱠᱚᱣᱟ ᱟᱨ ᱚᱱᱠᱟ ᱠᱚ ᱥᱟᱲᱚᱜ ᱠᱟᱱᱟ, ᱧᱮᱞ ᱫᱟᱲᱮᱭᱟᱜᱼᱟ ᱵᱚᱱ᱾ ᱟᱨ ᱚᱱᱛᱮ ᱟᱞᱮ ᱥᱮᱫ ᱜᱮ ᱦᱤᱡᱩᱜ ᱠᱟᱱᱟ, ᱥᱟᱲ ᱦᱚᱪᱚ ᱞᱮ ᱠᱩᱨᱩᱢᱩᱴᱩᱭᱮᱫᱟ᱾ ᱜᱞᱟᱥ ᱵᱷᱤᱛᱤᱨ ᱨᱮᱱᱟᱜ ᱠᱚᱫᱚ ᱵᱟᱠᱚ ᱵᱚᱛᱚᱨᱚᱜᱼᱟ, ᱠᱚ ᱧᱮᱞ ᱦᱮᱣᱟ ᱪᱟᱵᱟᱭᱮᱱᱟ᱾ ᱫᱤᱱᱟᱹᱢ ᱦᱚᱲ, ᱫᱤᱱᱟᱹᱢ ᱦᱤᱞᱳᱜ ᱦᱚᱲ ᱠᱚ ᱪᱟᱞᱟᱜ ᱠᱟᱱᱟ᱾ ᱯᱷᱟᱭᱱᱟᱞ ᱠᱟᱛᱮ ᱚᱸᱰᱮ ᱢᱤᱫᱴᱮᱡ ᱥᱴᱮᱪᱩ ᱠᱚ ᱵᱮᱱᱟᱣ ᱠᱮᱫᱮᱭᱟ, ᱛᱚ ᱨᱚᱴᱮ ᱭᱳᱜᱟᱭ ᱫᱟᱭ ᱟᱨ ᱚᱱᱠᱟ ᱦᱟᱸᱜ ᱱᱚᱰᱮ ᱪᱟᱞᱟᱜ ᱦᱩᱭᱩᱜ ᱠᱟᱱᱟ᱾ ᱟᱨ ᱱᱮ ᱦᱚᱲ ᱠᱚ ᱢᱮᱛᱟᱹᱧ ᱠᱟᱱᱟ, "ᱵᱟᱢ ᱭᱳᱜᱟᱭ ᱟᱢ ᱫᱚ?" ᱟᱨ ᱪᱮᱠᱟᱢ ᱭᱳᱜᱟᱭᱟ, ᱞᱟᱡ ᱜᱮ ᱟᱹᱣᱨᱤ ᱫᱷᱚᱨᱟᱜ ᱠᱟᱱᱟ᱾ ᱟᱨ ᱧᱮᱞ ᱫᱟᱲᱮᱭᱟᱜ ᱵᱚᱱ, ᱱᱤᱛᱚᱜ ᱫᱚ ᱦᱟᱸᱜ 3D cinema ᱚᱱᱟ ᱵᱚᱱ ᱧᱮᱞᱟ, 3D cinema ᱪᱮᱫ ᱞᱮᱠᱟ ᱢᱮᱱᱟᱜᱼᱟ᱾ ᱟᱨ ᱚᱸᱰᱮ ᱦᱟᱸᱜ ᱠᱩᱞᱤ ᱠᱚᱣᱟᱞᱮ ᱪᱮᱫ ᱞᱮᱠᱟ ᱦᱩᱭᱩᱜ ᱠᱟᱱᱟ᱾ ᱟᱨ ᱱᱤᱛᱚᱜ 3D ticket ᱦᱩᱭᱱᱟ, ᱟᱨ 3D ticket 100 ᱴᱟᱠᱟ ᱠᱟᱛᱮ, ᱟᱨ ᱪᱚᱥᱢᱟ ᱠᱚ ᱮᱢᱟᱜ ᱞᱮᱭᱟ, ᱧᱮᱞ ᱢᱮ, ᱦᱮᱸᱫᱮ ᱪᱚᱥᱢᱟ᱾ ᱟᱨ ᱱᱚᱣᱟ ᱫᱚ ᱦᱟᱸᱜ ᱵᱚᱞᱮ 3D ᱞᱮᱠᱟᱢ ᱯᱷᱤᱞᱟ, ᱢᱚᱴᱟ ᱢᱚᱴᱟ ᱧᱮᱞᱚᱜᱼᱟ, ᱟᱢᱨᱮᱢ ᱫᱮᱡ ᱠᱟᱱ ᱞᱮᱠᱟ ᱜᱟᱹᱰᱤ ᱨᱮ, ᱚᱱᱠᱟ ᱜᱮ ᱦᱟᱸᱜ ᱠᱚ ᱪᱟᱹᱞᱩᱣᱟᱜ ᱞᱮᱭᱟ᱾ ᱱᱚᱜᱼᱚ ᱱᱚᱝᱠᱟ ᱪᱟᱞᱟᱜ ᱠᱟᱱᱟ᱾ ᱟᱨ ᱪᱮᱫ ᱞᱮᱠᱟᱢ ᱧᱮᱞᱟ, ᱚᱱᱠᱟ ᱜᱮ ᱟᱹᱭᱠᱟᱹᱜᱼᱟ᱾ ᱪᱮᱫ ᱞᱮᱠᱟ ᱵᱚᱞᱮ ᱟᱢ ᱱᱚᱣᱟ ᱜᱟᱹᱰᱤᱢ ᱪᱟᱞᱟᱜ ᱠᱟᱱ ᱞᱮᱠᱟᱢ ᱟᱹᱭᱠᱟᱹᱣᱟ᱾ ᱚᱱᱟ ᱤᱭᱟᱹᱛᱮ ᱚᱱᱟ 3D ᱪᱚᱥᱢᱟ ᱠᱚ ᱮᱢᱚᱜᱼᱟ᱾ ᱟᱨ ᱧᱮᱞ ᱟᱵᱚᱱ ᱚᱱᱠᱟᱛᱮ ᱜᱟᱹᱰᱤ ᱨᱮᱱᱟᱜ ᱥᱟᱢᱟᱱ ᱪᱟᱞᱟᱜ ᱠᱟᱱᱟ, ᱜᱟᱹᱰᱤ ᱪᱟᱞᱟᱜ ᱠᱟᱱᱟ᱾ ᱟᱨ ᱟᱢ ᱰᱨᱟᱭᱵᱷᱟᱨ ᱠᱟᱱ ᱠᱷᱟᱱ ᱫᱚ ᱦᱟᱸᱜ 3D ᱜᱟᱹᱰᱤ ᱨᱮᱫᱚ ᱯᱩᱨᱟᱹ ᱦᱟᱞᱞᱟ ᱜᱩᱞᱞᱟ ᱦᱩᱭᱩᱜ ᱠᱟᱱᱟ, ᱵᱚᱛᱚᱨ ᱦᱩᱭᱩᱜ ᱠᱟᱱᱟ, ᱮᱱᱛᱮᱫ ᱴᱷᱚᱠᱚᱨᱚᱜ ᱠᱟᱱ ᱞᱮᱠᱟᱢ ᱟᱹᱭᱠᱟᱹᱣᱟ᱾ ᱯᱩᱨᱟᱹ ᱥᱯᱤᱰ ᱪᱟᱞᱟᱜ ᱠᱟᱱᱟ, ᱯᱩᱨᱟᱹ ᱥᱯᱤᱰ ᱟᱢ ᱚᱱᱠᱟᱢ ᱯᱩᱨᱟᱹ ᱥᱯᱤᱰ ᱫᱮᱡ ᱠᱟᱱ ᱞᱮᱠᱟ ᱟᱢ ᱪᱟᱞᱟᱜ ᱠᱟᱱᱟ, ᱮᱠᱥᱤᱰᱮᱱᱴ ᱦᱩᱭᱩᱜ ᱠᱟᱱᱟ, ᱰᱷᱟᱢ ᱢᱮᱱᱛᱮ ᱟᱢ ᱵᱚᱛᱚᱨᱮᱢ ᱟᱹᱭᱠᱟᱹᱣᱟ᱾ 3D cinema ᱨᱮᱫᱚ ᱚᱱᱠᱟ ᱦᱩᱭᱩᱜᱼᱟ, ᱡᱩᱫᱤ ᱵᱟᱯᱮ ᱧᱮᱞ ᱛᱤᱭᱳᱜ ᱠᱷᱟᱡ ᱫᱚ᱾ ᱟᱨ ᱡᱮ ᱧᱮᱞ ᱯᱮ ᱛᱷᱚᱲᱟ ᱜᱟᱱ ᱯᱷᱤᱞ ᱡᱚᱝ ᱢᱮ, ᱪᱮᱫ ᱞᱮᱠᱟ ᱢᱚᱡᱟ ᱟᱹᱭᱠᱟᱹᱜᱼᱟ ᱥᱮ ᱵᱟᱝ ᱟᱹᱭᱠᱟᱹᱜᱼᱟ᱾ ᱡᱟᱦᱟᱸᱭ ᱵᱚᱛᱚᱨᱚᱜ ᱦᱚᱲ ᱥᱮ ᱦᱟᱭᱤᱴ ᱨᱮᱱ ᱦᱚᱲ ᱫᱚ ᱵᱚᱛᱚᱨ ᱠᱚ ᱪᱟᱞᱟᱜᱼᱟ, ᱮᱱᱛᱮᱫ ᱚᱱᱠᱟ ᱵᱚᱛᱚᱨ ᱟᱪᱪᱷᱟ ᱟᱪᱪᱷᱟ ᱟᱹᱭᱠᱟᱹᱜᱼᱟ᱾ ᱢᱟᱱᱮ ᱵᱩᱡᱷᱟᱹᱜᱼᱟ ᱛᱤᱱᱟᱹᱜ ᱥᱯᱤᱰ ᱪᱟᱞᱟᱜ ᱠᱟᱱᱟ, ᱚᱱᱠᱟ ᱜᱮ ᱵᱩᱡᱷᱟᱹᱜᱼᱟ᱾ ᱚᱱᱟ ᱛᱮᱜᱮ ᱧᱮᱞ ᱢᱩᱪᱟᱹᱫ ᱦᱩᱭᱱᱟ, ᱚᱸᱰᱮ ᱩᱰᱩᱠᱚᱜ ᱥᱚᱢᱚᱭ ᱦᱩᱭᱩᱜ ᱠᱟᱱᱟ, ᱚᱸᱰᱮ ᱩᱰᱩᱠ ᱦᱩᱭᱩᱜ ᱠᱟᱱᱟ, ᱯᱚᱭᱥᱟ ᱣᱟᱹᱥᱩᱞ ᱦᱩᱭᱱᱟ ᱟᱨ ᱨᱩᱣᱟᱹᱲ ᱦᱩᱭᱩᱜᱼᱟ, ᱮᱱᱛᱮᱫ ᱥᱚᱢᱚᱭ ᱦᱚᱸ ᱳᱵᱷᱟᱨ ᱮᱱᱟ ᱟᱨ ᱚᱲᱟᱜ ᱛᱮ ᱟᱹᱰᱤ ᱥᱟᱺᱜᱤᱧ ᱪᱟᱞᱟᱜ ᱦᱩᱭᱩᱜᱼᱟ᱾ ᱴᱷᱤᱠ ᱜᱮᱭᱟ, ᱛᱚᱵᱮ ᱪᱮᱫ ᱡᱟᱹᱥᱛᱤᱧ ᱢᱮᱱᱟ, ᱚᱸᱰᱮ ᱜᱮ ᱢᱟ ᱟᱪᱪᱷᱟ, ᱡᱚᱦᱟᱨ᱾